ᱱᱤᱛᱚᱜ ᱵᱚᱨᱛᱚᱢᱟᱱ ᱨᱮ ᱠᱳᱣᱟᱨᱮᱱᱴᱟᱭᱤᱱ ᱠᱟᱛᱷᱟ ᱟᱹᱰᱤ ᱜᱮ ᱵᱮᱣᱦᱟᱨᱚᱜ ᱠᱟᱱᱟ᱾ ᱠᱳᱨᱳᱱᱟ ᱵᱷᱟᱭᱨᱟᱥ ᱠᱷᱚᱱ ᱵᱟᱧᱪᱟᱜ ᱞᱟᱹᱜᱤᱫ ᱠᱳᱣᱟᱨᱮᱱᱴᱟᱭᱤᱱ ᱠᱟᱛᱷᱟ ᱵᱟᱨ ᱵᱟᱨ ᱜᱮ ᱢᱮᱱᱚᱜ ᱠᱟᱱᱟ ᱥᱮ ᱵᱚᱱ ᱟᱸᱡᱚᱢ ᱮᱫᱟ᱾ ᱠᱳᱣᱟᱨᱮᱱᱴᱟᱭᱤᱱ ᱫᱚ ᱚᱠᱚᱭ ᱞᱟᱹᱜᱤᱫ? ᱠᱳᱣᱟᱨᱮᱱᱴᱟᱭᱤᱱ ᱧᱩᱛᱩᱢ ᱫᱚ ᱪᱤᱠᱟᱛᱮ ᱦᱮᱡ ᱮᱱᱟ? ᱟᱨ ᱠᱳᱣᱟᱨᱮᱱᱴᱟᱭᱤᱱ ᱫᱚ ᱪᱮᱫ ᱠᱟᱱᱟ? ᱫᱮᱞᱟ ᱵᱚᱱ ᱟᱸᱡᱚᱢ ᱥᱟᱸᱜᱮ ᱠᱟᱜ ᱞᱮᱜᱮ᱾ ᱠᱳᱣᱟᱨᱮᱱᱴᱟᱭᱤᱱ ᱠᱟᱛᱷᱟ ᱨᱮᱭᱟᱜ ᱢᱟᱱᱮ ᱥᱮ ᱢᱮᱱᱮᱛ ᱫᱚ ᱡᱩᱫᱟᱹ ᱛᱟᱦᱮᱱ᱾ ᱨᱩᱣᱟᱹ ᱥᱮ ᱟᱡᱟᱨ ᱵᱟᱝ ᱪᱷᱚᱲᱟᱜ ᱞᱟᱹᱜᱤᱫ ᱥᱮ ᱵᱟᱝ ᱩᱪᱟᱹᱲᱚᱜ ᱞᱟᱹᱜᱤᱫ ᱦᱚᱲᱟᱜ ᱫᱟᱬᱟᱱ ᱥᱮ ᱢᱮᱞᱟᱢᱮᱥᱟ ᱨᱮ ᱥᱤᱢᱟᱵᱚᱫᱽᱫᱷᱚ ᱥᱮ ᱱᱤᱭᱚᱱᱛᱨᱚᱱ ᱠᱚᱨᱟᱣ ᱜᱮ ᱠᱳᱣᱟᱨᱮᱱᱴᱟᱭᱤᱱ ᱫᱚ᱾ ᱠᱳᱣᱟᱨᱮᱱᱴᱟᱭᱤᱱ ᱫᱚ ᱩᱱᱠᱩ ᱞᱟᱹᱜᱤᱫ ᱜᱮ ᱞᱟᱹᱠᱛᱤ, ᱡᱟᱦᱟᱸᱭ ᱫᱚ ᱨᱩᱣᱟᱹ ᱛᱮ ᱵᱟᱝ ᱠᱚ ᱟᱠᱨᱟᱱᱛᱚ ᱟᱠᱟᱱᱟ, ᱢᱮᱱᱠᱷᱟᱱ ᱨᱩᱜᱤᱭᱟᱜ ᱦᱮᱲᱟ ᱜᱷᱮᱥᱟ ᱨᱮ ᱥᱮ ᱥᱚᱝᱥᱯᱚᱨᱥᱚ ᱨᱮᱠᱚ ᱛᱟᱦᱮᱸ ᱠᱟᱱᱟ ᱟᱨ ᱡᱟᱦᱟᱸ ᱨᱮ ᱨᱩᱣᱟᱹ ᱯᱟᱥᱱᱟᱣ ᱟᱠᱟᱱᱟ, ᱚᱱᱟ ᱡᱟᱭᱜᱟ ᱨᱮᱠᱚ ᱛᱟᱦᱮᱸ ᱦᱮᱡ ᱟᱠᱟᱱᱟ᱾ ᱢᱮᱱ ᱜᱟᱱᱚᱜᱼᱟ, ᱡᱟᱦᱟᱸᱭ ᱠᱚ ᱨᱩᱣᱟᱹ ᱠᱚ ᱯᱟᱥᱱᱟᱣ ᱫᱟᱲᱮᱭᱟᱜᱼᱟ ᱢᱮᱱᱛᱮ ᱠᱚ ᱥᱚᱱᱫᱮᱦᱚᱜ ᱠᱟᱱᱟ, ᱩᱱᱠᱩ ᱞᱟᱹᱜᱤᱫ ᱜᱮ ᱠᱳᱣᱟᱨᱮᱱᱴᱟᱭᱤᱱ ᱫᱚ᱾ 17 ᱥᱚᱛᱚᱠ ᱨᱮ ᱵᱮᱵᱽᱥᱟ ᱵᱟᱱᱤᱡᱽᱡᱚ ᱥᱮ ᱵᱮᱯᱟᱨ ᱠᱟᱹᱢᱤ ᱞᱟᱹᱜᱤᱫ ᱢᱤᱫ ᱢᱩᱞ ᱠᱮᱱᱫᱨᱚ ᱫᱚ ᱛᱟᱦᱮᱸ ᱠᱟᱱᱟ ᱤᱛᱟᱞᱤ ᱨᱮᱭᱟᱜ ᱵᱷᱮᱱᱤᱥ᱾ ᱜᱚᱴᱟ ᱵᱤᱥᱥᱚ ᱠᱷᱚᱱ ᱱᱚᱰᱮ ᱫᱟᱜ ᱦᱚᱨᱛᱮ ᱡᱟᱦᱟᱡᱽ ᱪᱟᱞᱟᱜ ᱦᱤᱡᱩᱜ ᱠᱟᱱ ᱛᱟᱦᱮᱸ᱾ ᱚᱱᱟ ᱠᱚ ᱡᱟᱦᱟᱡᱽ ᱠᱚᱨᱮ ᱱᱚᱝᱠᱟᱱ ᱦᱚᱲ ᱦᱚᱸᱠᱚ ᱛᱟᱦᱮᱱ ᱠᱟᱱ ᱛᱟᱦᱮᱱᱟ, ᱡᱟᱦᱟᱸᱭ ᱠᱚᱫᱚ ᱱᱤᱡᱮᱨᱟᱜ ᱵᱮᱵᱩᱡᱽ ᱛᱮᱜᱮ ᱟᱹᱰᱤ ᱞᱮᱠᱟᱱ ᱥᱚᱝᱠᱨᱚᱢᱚᱱ ᱛᱮᱠᱚ ᱥᱚᱝᱠᱨᱚᱢᱤᱛᱚᱜ ᱠᱟᱱ ᱛᱟᱦᱮᱸ᱾ ᱩᱱᱠᱩ ᱢᱟᱠᱚ ᱨᱩᱣᱟᱹᱜ ᱠᱟᱱ ᱛᱟᱦᱮᱱ ᱜᱮ, ᱥᱟᱶᱛᱮ ᱨᱩᱣᱟᱹ ᱦᱚᱸᱠᱚ ᱯᱟᱥᱱᱟᱣᱮᱫ ᱛᱟᱦᱮᱸ᱾ ᱢᱮᱱᱠᱷᱟᱱ ᱨᱩᱣᱟᱹ ᱨᱮᱭᱟᱜ ᱞᱚᱠᱠᱷᱚᱱ ᱯᱟᱹᱦᱤᱞ ᱯᱟᱹᱦᱤᱞ ᱫᱚ ᱵᱟᱝ ᱵᱩᱡᱷᱟᱹᱣ ᱧᱟᱢᱚᱜ ᱠᱟᱱ ᱛᱟᱦᱮᱱᱟ᱾ ᱱᱚᱝᱠᱟ ᱛᱮᱜᱮ ᱩᱱ ᱚᱠᱛᱮ ᱯᱞᱮᱜᱽ ᱨᱩᱣᱟᱹ ᱫᱚ ᱯᱟᱥᱱᱟᱣ ᱞᱮᱱᱟ᱾ ᱱᱤᱭᱟᱹ ᱡᱚᱠᱷᱚᱱ ᱵᱩᱡᱷᱟᱹᱣ ᱮᱱᱟ, ᱛᱚᱠᱷᱚᱱ ᱵᱷᱮᱱᱤᱥ ᱠᱚᱨᱛᱨᱤᱯᱚᱠᱠᱷᱚ ᱢᱤᱫ ᱥᱤᱫᱽᱫᱷᱟᱱᱛᱚ ᱠᱚ ᱦᱟᱛᱟᱣ ᱠᱮᱫᱟ, ᱰᱚᱠ ᱨᱮ ᱡᱟᱦᱟᱡᱽ ᱦᱤᱡᱩᱜ ᱢᱟᱲᱟᱝ ᱚᱱᱟ ᱥᱩᱨ ᱥᱩᱯᱩᱨ 40 ᱫᱤᱱ ᱛᱟᱺᱜᱤ ᱨᱮ ᱛᱟᱦᱮᱱ ᱦᱩᱭᱩᱜᱼᱟ, ᱡᱟᱦᱟᱸᱭᱟᱜ ᱥᱚᱝᱠᱨᱚᱢᱚᱠ ᱨᱩᱣᱟᱹ ᱢᱮᱱᱟᱜᱼᱟ ᱥᱮ ᱵᱟᱝ, ᱚᱱᱟ ᱧᱮᱞ ᱞᱟᱹᱜᱤᱫ᱾ ᱠᱳᱣᱟᱨᱮᱱᱴᱟᱭᱤᱱ ᱠᱟᱛᱷᱟ ᱫᱚ ᱤᱛᱟᱞᱤ ᱵᱷᱟᱥᱟ ᱠᱳᱣᱟᱨᱮᱱᱴᱟᱡᱤᱭᱳᱱᱤ ᱠᱟᱛᱷᱟ ᱠᱷᱚᱱ ᱦᱮᱡ ᱟᱠᱟᱱᱟ, ᱡᱟᱦᱟᱸ ᱨᱮᱭᱟᱜ ᱢᱮᱱᱮᱛ ᱥᱮ ᱢᱟᱱᱮ ᱫᱚ 40 ᱫᱤᱱ᱾ ᱠᱳᱣᱟᱨᱮᱱᱴᱟᱭᱤᱱ ᱟᱨ ᱟᱭᱥᱳᱞᱮᱥᱚᱱ, ᱱᱤᱭᱟᱹ ᱠᱤᱱ ᱠᱟᱛᱷᱟ ᱫᱚ ᱡᱩᱫᱟᱹ ᱡᱩᱫᱟᱹ ᱜᱮᱭᱟ᱾ ᱨᱩᱣᱟᱹ ᱯᱟᱥᱱᱟᱜ ᱵᱚᱛᱚᱨ ᱠᱷᱟᱹᱛᱤᱨ ᱡᱚᱠᱷᱚᱱ ᱨᱩᱜᱤ ᱡᱩᱫᱟᱹ ᱨᱮ ᱫᱚᱦᱚ ᱦᱩᱭᱩᱜᱼᱟ, ᱚᱱᱟ ᱫᱚ ᱯᱨᱚᱴᱮᱠᱴᱤᱵᱷ ᱥᱤᱠᱩᱭᱮᱥᱴᱨᱮᱥᱚᱱ ᱥᱮ ᱨᱤᱵᱷᱟᱨᱥ ᱠᱳᱣᱟᱨᱮᱱᱴᱟᱭᱤᱱ᱾ ᱟᱨ ᱡᱚᱠᱷᱚᱱ ᱥᱚᱝᱠᱨᱚᱢᱚᱱ ᱠᱷᱟᱹᱛᱤᱨ ᱨᱩᱣᱟᱹ ᱛᱮ ᱟᱠᱨᱟᱱᱛᱚ ᱨᱩᱜᱤ ᱡᱩᱫᱟᱹ ᱨᱮ ᱫᱚᱦᱚ ᱠᱟᱛᱮ ᱪᱤᱠᱤᱛᱥᱟ ᱪᱟᱞᱟᱜ ᱛᱟᱭᱟ, ᱛᱚᱠᱷᱚᱱ ᱫᱚᱠᱚ ᱢᱮᱛᱟᱜᱼᱟ ᱟᱭᱥᱳᱞᱮᱥᱚᱱ᱾ ᱛᱤᱱᱟᱹᱜ ᱫᱤᱱ ᱠᱳᱣᱟᱨᱮᱱᱴᱟᱭᱤᱱ ᱨᱮ ᱫᱚᱦᱚ ᱦᱩᱭᱩᱜᱼᱟ ᱥᱮ ᱛᱟᱦᱮᱱ ᱦᱩᱭᱩᱜᱼᱟ, ᱚᱱᱟ ᱫᱚ ᱱᱤᱨᱵᱷᱚᱨᱚᱜᱼᱟ ᱨᱩᱣᱟᱹ ᱨᱮᱭᱟᱜ ᱤᱱᱠᱤᱭᱩᱵᱮᱥᱚᱱ ᱯᱤᱨᱤᱭᱳᱰ ᱥᱮ ᱥᱚᱝᱠᱨᱚᱢᱤᱛᱚ ᱦᱩᱭᱩᱜ ᱛᱟᱭᱚᱢ ᱨᱩᱣᱟᱹ ᱥᱚᱫᱚᱨᱚᱜ ᱨᱮᱭᱟᱜ ᱚᱠᱛᱚ ᱛᱤᱱᱟᱹᱜ ᱫᱤᱱ ᱠᱟᱱᱟ, ᱚᱱᱟ ᱪᱮᱛᱟᱱ᱾ ᱠᱚᱨᱳᱱᱟ ᱵᱷᱟᱭᱨᱟᱥ ᱥᱚᱝᱠᱨᱚᱢᱚᱱ ᱨᱮᱫᱚ ᱤᱱᱠᱤᱭᱩᱵᱮᱥᱚᱱ ᱯᱤᱨᱤᱭᱳᱰ 14 ᱫᱤᱱ ᱥᱮ 2 ᱦᱟᱯᱛᱟ ᱠᱚ ᱞᱮᱠᱷᱟᱭᱮᱫᱟ᱾